ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱧᱮᱞ ᱛᱟᱵᱚᱱ ᱯᱮ, ᱟᱸᱡᱚᱢ ᱛᱟᱵᱚᱱ ᱯᱮ᱾ ᱜᱟᱭᱟᱱ, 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 ᱜᱟᱭᱟᱱ᱾ ᱵᱚᱸᱜᱟ ᱛᱟᱞᱟ ᱟᱠᱟᱱ ᱠᱚᱥᱚᱞᱟ ᱦᱮᱢᱵᱨᱚᱢᱟᱜ ᱩᱱᱩᱭᱦᱟᱹᱨ ᱛᱮ ᱢᱤᱫ ᱫᱤᱱᱟᱜ ᱜᱟᱭᱟᱱ ᱟᱨ ᱥᱮᱨᱮᱧ ᱟᱠᱷᱲᱟ ᱴᱷᱟᱶ ᱩᱛᱛᱚᱨᱯᱟᱲᱟ ᱜᱚᱱᱚᱵᱷᱚᱵᱚᱱ ᱨᱮ, ᱚᱠᱛᱚ ᱵᱤᱠᱮᱞ 4ᱴᱮ ᱠᱷᱚᱱᱟᱜ, ᱢᱟᱹᱦᱤᱛ ᱤᱝᱨᱮᱡᱤ 28/9/23᱾ ᱥᱟᱡᱽ ᱥᱟᱯᱲᱟᱣ ᱨᱮ ᱩᱛᱛᱚᱨᱯᱟᱲᱟ ᱨᱩᱥᱤᱠᱟ ᱢᱟᱰᱣᱟ᱾ ᱫᱮ ᱫᱮᱞᱟ ᱥᱟᱱᱟᱢ ᱠᱚᱜᱮ ᱫᱚᱢᱮᱞ ᱫᱚᱢᱮᱞ ᱥᱮᱴᱮᱨᱚᱜ ᱛᱟᱵᱚᱱ ᱯᱮ᱾ ᱢᱟ ᱮᱱᱠᱷᱟᱱ ᱡᱚᱦᱟᱨ ᱥᱟᱱᱟᱢ ᱠᱚ᱾ ᱞᱮᱱᱠᱷᱟᱱ ᱢᱤᱫ ᱪᱤᱞᱤ ᱠᱚ ᱢᱮᱛᱟ ᱠᱚᱣᱟ ᱩᱱᱠᱩ ᱫᱚ? ᱦᱮᱸ, ᱠᱷᱚᱛᱨᱤᱭᱚ ᱫᱚ ᱵᱟᱝ, ᱩᱱᱠᱩ ᱵᱚᱸᱜᱟ ᱮᱴᱟᱜ ᱠᱚᱫᱚ ᱠᱚ ᱵᱟᱢᱵᱽᱨᱮ, ᱵᱟᱢᱩᱱ᱾ ᱵᱟᱢᱩᱱ ᱫᱚ ᱚᱱᱟ ᱪᱮᱫ ᱪᱚᱠᱚ ᱢᱮᱛᱟᱜ ᱫᱚ, ᱚᱱᱟ ᱫᱚ ᱯᱩᱡᱟᱨᱤ᱾ ᱯᱩᱡᱟᱨᱤ᱾ ᱦᱮᱸ, ᱩᱱᱤ ᱵᱟᱭ ᱦᱮᱡ ᱞᱮᱱᱠᱷᱟᱱ ᱫᱚ ᱠᱟᱹᱢᱤ ᱜᱮ ᱵᱟᱝ ᱦᱩᱭᱩᱜ ᱛᱟᱠᱚᱣᱟ᱾ ᱟᱫᱚ ᱚᱠᱟ ᱴᱷᱮᱱ ᱫᱚ ᱟᱢ ᱫᱚ ᱤᱭᱟᱹᱜ ᱠᱟᱱᱟᱢ? ᱟᱨᱚ ᱨᱮᱡᱤᱥᱴᱟᱨ ᱨᱮ ᱡᱩᱫᱤ ᱯᱮ ᱚᱞ ᱟᱠᱟᱱᱟ, ᱡᱷᱚᱛᱚ ᱯᱮ ᱧᱮᱞ ᱟᱠᱟᱱᱟ, ᱡᱩᱫᱤ ᱯᱮ ᱵᱷᱳᱴ ᱨᱮᱦᱚᱸ ᱠᱚ ᱮᱢ ᱟᱠᱟᱫ ᱫᱚ, ᱟᱹᱨᱤ ᱨᱮᱦᱚᱸ ᱠᱚ ᱮᱢ ᱟᱠᱟᱫᱟ, ᱚᱸᱰᱮ ᱡᱷᱚᱛᱚ ᱩᱱᱠᱩ ᱫᱚ ᱤᱭᱟᱹ ᱦᱤᱱᱫᱩ ᱜᱮᱠᱚ ᱚᱞ ᱟᱠᱟᱱᱟ᱾ ᱛᱮᱦᱮᱧ ᱦᱚᱸ ᱚᱠᱟ ᱠᱚ ᱚᱞᱚᱜ ᱠᱟᱱᱟ, ᱦᱤᱱᱫᱩ ᱜᱮᱠᱚ ᱚᱞᱚᱜ ᱠᱟᱱᱟ, ᱡᱮ ᱤᱭᱟᱹᱛᱮ, ᱫᱷᱚᱨᱚᱢ ᱛᱮᱫᱚ᱾ ᱛᱚ ᱦᱤᱱᱫᱩ ᱫᱷᱚᱨᱚᱢ ᱨᱮ ᱟᱢ ᱫᱚ ᱦᱤᱱᱫᱩᱣᱟᱜ ᱠᱟᱹᱢᱤ ᱜᱮᱢ ᱠᱟᱹᱢᱤᱭᱟ, ᱟᱫᱚ ᱚᱠᱟ ᱴᱷᱮᱱ ᱫᱚ ᱟᱢ ᱫᱚ ᱟᱹᱫᱤᱵᱟᱹᱥᱤ ᱞᱟᱹᱜᱤᱫᱚᱜ ᱠᱟᱱᱟ? ᱟᱢ 20 ᱵᱚᱪᱷᱚᱨ ᱞᱮ ᱧᱮᱞ ᱞᱮᱢ ᱜᱮ, ᱛᱟᱦᱞᱮ ᱚᱱᱠᱟ ᱢᱚᱱᱮᱭᱮᱫ ᱠᱷᱟᱱ ᱫᱚ ᱟᱹᱫᱤᱵᱟᱹᱥᱤ ᱞᱮᱠᱟ ᱠᱟᱹᱢᱤ ᱢᱮ᱾ ᱟᱯᱮᱭᱟᱜ ᱡᱟᱦᱮᱨ ᱯᱮ ᱟᱫ ᱟᱠᱟᱫᱟ, ᱱᱤᱛᱚᱜ ᱫᱚ ᱡᱟᱦᱮᱨ ᱜᱮ ᱵᱟᱹᱱᱩᱜ ᱛᱟᱠᱚᱣᱟ᱾ ᱟᱫᱚ ᱡᱟᱦᱮᱨ ᱵᱟᱝ ᱠᱟᱛᱮ ᱱᱤᱛᱚᱜ ᱥᱚᱡᱷᱮ ᱢᱩᱡᱷᱮ ᱚᱱᱟ ᱚᱠᱟᱨᱮ ᱫᱩᱨᱜᱟ ᱯᱩᱡᱟᱹ ᱦᱩᱭᱩᱜ ᱠᱟᱱᱟ, ᱚᱠᱟᱨᱮ ᱠᱟᱞᱤ ᱯᱩᱡᱟᱹ ᱦᱩᱭᱩᱜ ᱠᱟᱱᱟ, ᱚᱸᱰᱮ ᱠᱚ ᱪᱟᱞᱟᱜ ᱛᱮᱠᱚ ᱵᱚᱸᱜᱟᱭᱮᱫᱟ᱾ ᱟᱫᱚ ᱪᱮᱫ ᱴᱷᱮᱱ ᱫᱚ, ᱚᱠᱟ ᱴᱷᱮᱱ ᱫᱚᱯᱮ ᱟᱹᱫᱤᱵᱟᱹᱥᱤᱭᱮᱱᱟ, ᱞᱟᱹᱭ ᱯᱮ ᱢᱟ᱾ ᱠᱷᱟᱹᱞᱤ ᱢᱚᱪᱟᱛᱮ ᱟᱹᱫᱤᱵᱟᱹᱥᱤ ᱫᱚ ᱵᱟᱝ ᱞᱮ ᱧᱟᱢ ᱠᱟᱱᱟ ᱵᱷᱟᱹᱭ, ᱟᱨ ᱚᱱᱟ ᱫᱚ ᱵᱟᱞᱮ ᱥᱟᱦᱟᱣᱟ᱾ ᱴᱩᱠᱟᱹ ᱥᱚᱡᱷᱮ ᱯᱮᱭᱟᱞᱮ᱾ ᱦᱟᱸᱰᱮ ᱦᱚᱸᱢ ᱪᱟᱞᱟᱜ, ᱢᱚᱱᱫᱤᱨ ᱦᱚᱸᱢ ᱪᱟᱞᱟᱜ, ᱱᱚᱰᱮ ᱟᱞᱮ ᱴᱷᱮᱱ ᱦᱚᱸᱢ ᱞᱟᱹᱭᱟ, ᱤᱧ ᱫᱚ ᱟᱯᱮ ᱥᱟᱶ ᱜᱟᱛᱮ ᱟᱹᱧ ᱱᱟ᱾ ᱟᱞᱮ ᱫᱚ ᱚᱱᱟ ᱫᱚ ᱵᱟᱞᱮ ᱦᱤᱨᱠᱟᱹᱣᱟᱜ ᱠᱟᱱᱟ, ᱟᱯᱮ ᱪᱟᱞᱟᱜ ᱯᱮ, ᱚᱸᱰᱮ ᱜᱮ ᱛᱟᱦᱮᱱ ᱯᱮ᱾ ᱟᱫᱚ ᱚᱸᱰᱮ ᱵᱟᱝ ᱛᱟᱦᱮᱸ ᱠᱟᱛᱮ ᱟᱢ ᱫᱚ ᱱᱚᱰᱮ ᱦᱚᱸᱢ ᱢᱮᱥᱟᱜ ᱞᱟᱹᱜᱤᱫ, ᱦᱟᱸᱰᱮ ᱦᱚᱸᱢ ᱢᱮᱥᱟᱜ ᱞᱟᱹᱜᱤᱫ, ᱚᱱᱟ ᱫᱚ ᱚᱠᱟᱨᱮ ᱟᱹᱨᱤᱢ ᱥᱮᱬᱟ ᱠᱮᱫᱟ? ᱜᱟᱭᱟᱱ, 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 ᱵᱚᱸᱜᱟ ᱛᱟᱞᱟ ᱟᱠᱟᱱ ᱠᱚᱥᱚᱞᱟ ᱦᱮᱢᱵᱨᱚᱢᱟᱜ ᱩᱱᱩᱭᱦᱟᱹᱨ ᱛᱮ ᱢᱤᱫ ᱫᱤᱱᱟᱜ ᱜᱟᱭᱟᱱ ᱟᱨ ᱥᱮᱨᱮᱧ ᱟᱠᱷᱲᱟ, ᱴᱷᱟᱶ ᱩᱛᱛᱚᱨ ᱯᱟᱨᱟ ᱜᱚᱱᱚᱵᱷᱚᱵᱚᱱ ᱦᱚᱞ ᱨᱮ, ᱚᱠᱛᱚ ᱵᱤᱠᱮᱞ 4ᱴᱮ ᱠᱷᱚᱱᱟᱜ, ᱢᱟᱹᱦᱤᱛ ᱤᱝᱨᱮᱡᱤ 28/9/23᱾ ᱥᱟᱡᱽ ᱥᱟᱯᱲᱟᱣ ᱨᱮ ᱩᱛᱛᱚᱨ ᱯᱟᱨᱟ ᱨᱩᱥᱤᱠᱟ ᱢᱟᱰᱣᱟ᱾ ᱫᱮ ᱫᱮᱞᱟ ᱥᱟᱱᱟᱢ ᱠᱚᱜᱮ ᱫᱚᱢᱮᱞ ᱫᱚᱢᱮᱞ ᱥᱮᱴᱮᱨᱚᱜ ᱛᱟᱵᱚᱱ ᱯᱮ᱾ ᱢᱟ ᱮᱱᱠᱷᱟᱱ ᱡᱚᱦᱟᱨ ᱥᱟᱱᱟᱢ ᱠᱚ᱾ ᱢᱟ ᱮᱱᱠᱷᱟᱱ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱮ ᱢᱩᱪᱟᱹᱫ ᱠᱮᱫᱟ᱾ ᱥᱟᱱᱟᱢ ᱠᱚᱜᱮ ᱡᱚᱦᱟᱨ᱾